ᱩᱱᱤ ᱱᱟ ᱵᱟᱵᱟ ᱦᱚᱲ, ᱤᱧ ᱟᱭᱳ ᱪᱮᱫ ᱮ ᱞᱟᱹᱭ ᱞᱮᱫᱟ? ᱱᱩᱭᱟᱜ ᱥᱚᱝᱥᱠᱟᱨ ᱧᱮᱞ ᱠᱟᱛᱮ ᱟᱹᱠᱤᱞᱚᱜ ᱢᱮ᱾ ᱤᱧ ᱦᱚᱸ ᱱᱩᱭ ᱵᱟᱵᱟ ᱦᱚᱲᱟᱜ ᱡᱟᱸᱜᱟᱧ ᱡᱚᱴᱮᱜᱟ, ᱯᱟᱥᱮ ᱟᱡ ᱨᱮᱱ ᱠᱩᱲᱤ ᱥᱟᱶ ᱵᱟᱯᱞᱟ ᱠᱟᱹᱧ᱾ ᱮ ᱢᱟᱨᱟᱝᱵᱟ, ᱢᱟᱨᱟᱝᱵᱟ, ᱮ ᱢᱟᱨᱟᱝᱵᱟ, ᱢᱟᱨᱟᱝ᱾ ᱞᱟᱡᱟᱜ ᱵᱟᱢ ᱵᱩᱡᱷᱟᱹᱣ ᱫᱟ? ᱠᱚᱭ ᱡᱚᱝ ᱠᱟᱱᱮᱢ? ᱡᱟᱸᱜᱟᱢ ᱡᱚᱴᱮᱫ ᱛᱤᱧ ᱠᱷᱟᱡ ᱮᱢᱟ ᱢᱟᱹᱭ, ᱵᱷᱤᱠᱷᱟᱹᱨᱤ ᱫᱚᱢ᱾ ᱪᱮᱫ ᱞᱮ ᱵᱷᱤᱠᱷᱟᱹᱨᱤ ᱞᱮᱠᱟᱢ ᱧᱮᱞᱤᱧ ᱠᱟᱱᱟ? ᱵᱷᱤᱠᱷᱟᱹᱨᱤ ᱵᱟᱠᱷᱟᱡ, ᱫᱮᱞᱟ ᱟᱞᱮ ᱚᱲᱟᱜ ᱜᱟᱹᱭ ᱜᱩᱫᱲᱤ ᱡᱚᱜᱽ ᱢᱮ, ᱢᱤᱫ ᱵᱟᱠᱷᱨᱟ ᱫᱟᱠᱟᱢ ᱧᱟᱢᱟ᱾ ᱤᱭᱩᱴᱩᱵᱽ ᱨᱮ ᱵᱷᱤᱰᱤᱭᱳ ᱟᱯᱞᱳᱰ ᱫᱟ, ᱚᱸᱰᱮ 2 ᱞᱟᱠᱷ ᱥᱟᱵᱥᱠᱨᱟᱭᱵᱟᱨ ᱦᱮᱱᱟᱜ ᱠᱚ ᱛᱤᱧᱟ᱾ ᱪᱮᱱᱮᱞ ᱵᱟᱯᱮ ᱥᱟᱵᱥᱠᱨᱟᱭᱤᱵ ᱟᱠᱟᱫ ᱠᱷᱟᱡ ᱟᱯᱮ ᱦᱚᱸ ᱥᱟᱵᱥᱠᱨᱟᱭᱤᱵ ᱯᱮ᱾ ᱫᱟᱭᱟ, ᱱᱩᱭ ᱜᱮ ᱟᱥᱳᱠ ᱯᱚᱱᱫᱟ ᱤᱭᱩᱴᱩᱵᱟᱨ ᱞᱮᱠᱟ ᱢᱟᱭ ᱧᱮᱞᱚᱜ ᱠᱟᱱ᱾ ᱦᱮᱸ, ᱩᱱᱤ ᱠᱟᱱ ᱜᱤᱭᱟᱹᱧ᱾ ᱟᱫᱚ ᱟᱢ ᱨᱮᱱ ᱵᱮᱴᱟ ᱵᱤᱴᱤ? ᱫᱷᱩᱨ ᱭᱟ ᱵᱚᱠᱟ, ᱤᱧ ᱫᱚ ᱵᱟᱹᱧ ᱵᱟᱯᱞᱟᱣ ᱠᱟᱱᱟ᱾ ᱧᱟᱢ ᱠᱟᱱᱟ᱾